ᱴᱷᱤᱠ ᱜᱮᱠᱚ ᱢᱮᱱ ᱠᱟᱜᱼᱟ ᱵᱚᱭᱦᱟ, ᱱᱚᱣᱟ ᱫᱩᱱᱤᱭᱟᱹ ᱨᱮ ᱢᱟᱱᱣᱟ ᱥᱟᱱᱟᱢᱟᱜ ᱠᱚ ᱧᱟᱢ ᱫᱟᱲᱮᱭᱟᱜᱼᱟ, ᱢᱤᱫᱴᱮᱡ ᱡᱤᱱᱤᱥ ᱵᱟᱠᱚ ᱧᱟᱢ ᱫᱟᱲᱮᱭᱟᱜᱼᱟ, ᱟᱨ ᱚᱱᱟ ᱫᱚ ᱦᱩᱭᱩᱜ ᱠᱟᱱᱟ ᱟᱯᱱᱟᱨ ᱠᱷᱩᱫᱟᱜ ᱜᱟᱹᱞᱛᱤ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱚᱱᱠᱟ ᱜᱮ ᱢᱤᱫᱴᱮᱡ ᱟᱛᱳ ᱨᱮ ᱢᱤᱫᱴᱮᱡ ᱦᱚᱲᱮ ᱛᱟᱦᱮᱸ ᱠᱟᱱᱟ᱾ ᱟᱫᱚ ᱩᱱᱤ ᱦᱚᱲ ᱯᱮᱱᱴᱤᱝ ᱵᱮᱱᱟᱣ ᱫᱚ ᱟᱹᱰᱤ ᱢᱚᱡᱽ ᱮ ᱵᱟᱲᱟᱭ ᱠᱟᱱ ᱛᱟᱦᱮᱱᱟ᱾ ᱩᱱᱤᱭᱟᱜ ᱢᱤᱫᱴᱮᱡ ᱯᱮᱱᱴᱤᱝ 500 ᱴᱟᱠᱟ ᱛᱮ ᱟᱹᱠᱷᱨᱤᱧᱚᱜ ᱠᱟᱱ ᱛᱟᱭ ᱛᱟᱦᱮᱱᱟ, ᱢᱟᱱᱮ ᱢᱟᱹᱦᱱᱟᱹ ᱨᱮ 15,000 ᱴᱟᱠᱟᱭ ᱠᱟᱢᱟᱣᱮᱫ ᱠᱟᱱ ᱛᱟᱦᱮᱱᱟ᱾ ᱟᱫᱚ ᱵᱟᱹᱭ ᱵᱟᱹᱭ ᱛᱮ ᱩᱱᱤᱭᱟᱜ ᱩᱢᱮᱨ ᱦᱩᱭ ᱪᱟᱞᱟᱣ ᱮᱱᱟ᱾ ᱟᱫᱚ ᱢᱤᱫ ᱫᱤᱱ ᱟᱡ ᱨᱮᱱ ᱠᱚᱲᱟᱭ ᱢᱮᱛᱟᱭ ᱠᱟᱱᱟ, "ᱵᱮᱴᱟ, ᱟᱢ ᱦᱚᱸ ᱯᱮᱱᱴᱤᱝ ᱵᱮᱱᱟᱣ ᱤᱧ ᱪᱮᱫ ᱟᱢᱟ, ᱤᱧ ᱦᱚᱸ ᱱᱚᱣᱟ ᱯᱮᱱᱴᱤᱝ ᱵᱮᱱᱟᱣ ᱱᱩᱱᱩ ᱵᱟᱭ ᱪᱮᱫ ᱫᱤᱧ ᱛᱟᱦᱮᱱᱟ᱾ ᱟᱫᱚ ᱤᱧ ᱢᱮᱱᱫᱟ ᱡᱮ ᱟᱢ ᱦᱚᱸᱧ ᱪᱮᱫ ᱦᱚᱴᱚ ᱟᱢ ᱠᱷᱟᱡ ᱟᱵᱚᱣᱟᱜ ᱱᱚᱣᱟ ᱡᱮᱱᱟᱨᱮᱥᱚᱱ ᱨᱮ ᱱᱚᱣᱟ ᱯᱮᱱᱴᱤᱝ ᱵᱮᱱᱟᱣ ᱫᱚ ᱪᱟᱞᱟᱜ ᱛᱮᱜᱮ ᱛᱟᱦᱮᱱᱟ᱾" ᱟᱫᱚ ᱩᱱ ᱥᱚᱢᱚᱭ ᱟᱡ ᱨᱮᱱ ᱠᱚᱲᱟᱭ ᱢᱮᱱᱫᱟ, "ᱴᱷᱤᱠ ᱜᱮᱭᱟ ᱯᱟᱯᱟ, ᱞᱟᱹᱭ ᱦᱚᱴᱚᱣᱟᱹᱧ ᱢᱮ, ᱤᱧ ᱦᱚᱸ ᱯᱮᱱᱴᱤᱝ ᱤᱧ ᱵᱮᱱᱟᱣᱟ᱾" ᱟᱫᱚ ᱯᱮᱱᱴᱤᱝ ᱵᱮᱱᱟᱣ ᱮ ᱪᱮᱫ ᱟᱫᱮᱭᱟ᱾ ᱟᱫᱚ ᱢᱤᱫ ᱫᱤᱱ ᱟᱡ ᱨᱮᱱ ᱠᱚᱲᱟ ᱯᱮᱱᱴᱤᱝ ᱮ ᱵᱮᱱᱟᱣ ᱠᱮᱫᱟ ᱟᱨ ᱵᱟᱡᱟᱨ ᱛᱮ ᱤᱫᱤ ᱠᱮᱫᱟ᱾ ᱟᱫᱚ ᱢᱟᱛᱨᱚ 100 ᱴᱟᱠᱟ ᱛᱮ ᱟᱹᱠᱷᱨᱤᱧ ᱮᱱ ᱛᱟᱭᱟ᱾ ᱟᱫᱚ ᱵᱟᱡᱟᱨ ᱠᱷᱚᱱ ᱨᱩᱣᱟᱹᱲ ᱦᱮᱡ ᱮᱱᱟ᱾ ᱟᱫᱚ ᱩᱱᱤ ᱠᱚᱲᱟᱭ ᱢᱮᱱᱫᱟ, "ᱯᱟᱯᱟ, ᱛᱮᱦᱮᱧ ᱩᱱᱟᱹᱜ ᱠᱩᱥᱤ ᱫᱚ ᱵᱟᱹᱧ ᱟᱹᱭᱠᱟᱹᱣ ᱞᱮᱫᱟ, ᱪᱮᱫᱟᱜ ᱥᱮ ᱛᱮ ᱤᱧᱟᱹᱜ ᱯᱮᱱᱴᱤᱝ 100 ᱴᱟᱠᱟ ᱛᱮᱜᱮ ᱟᱹᱠᱷᱨᱤᱧ ᱮᱱᱟ᱾" ᱟᱫᱚ ᱩᱱ ᱥᱚᱢᱚᱭ ᱟᱡ ᱵᱟᱵᱟᱭ ᱢᱮᱛᱟᱭ ᱠᱟᱱᱟ, "ᱯᱟᱥᱮᱡ ᱟᱢ ᱟᱹᱠᱷᱨᱤᱧ ᱨᱮᱭᱟᱜ ᱢᱚᱡᱽ ᱛᱮ ᱵᱟᱢ ᱫᱷᱟᱨᱟ ᱫᱟᱲᱮᱭᱟᱫᱟ, ᱛᱮᱦᱮᱧ ᱫᱚ ᱚᱱᱟ ᱠᱷᱚᱡ ᱟᱨᱦᱚᱸ ᱢᱚᱡᱽ ᱧᱚᱜ ᱯᱮᱱᱴᱤᱝ ᱵᱮᱱᱟᱣ ᱤᱧ ᱪᱮᱫ ᱟᱢᱟ᱾" ᱟᱫᱚ ᱟᱨᱦᱚᱸ ᱢᱚᱡᱽ ᱧᱚᱜ ᱯᱮᱱᱴᱤᱝ ᱵᱮᱱᱟᱣ ᱮ ᱪᱮᱫ ᱟᱫᱮᱭᱟ᱾ ᱟᱫᱚ ᱢᱤᱫ ᱫᱤᱱ ᱚᱱᱠᱟ ᱜᱮ ᱟᱨᱦᱚᱸ ᱯᱮᱱᱴᱤᱝ ᱮ ᱵᱮᱱᱟᱣ ᱠᱮᱫᱟ ᱟᱨ ᱵᱟᱡᱟᱨ ᱛᱮᱭ ᱤᱫᱤ ᱠᱮᱫᱟ᱾ ᱟᱫᱚ ᱩᱱ ᱦᱤᱞᱳᱜ ᱢᱟᱛᱨᱚ 300 ᱴᱟᱠᱟ ᱛᱮ ᱟᱹᱠᱷᱨᱤᱧ ᱮᱱ ᱛᱟᱭᱟ᱾ ᱛᱚᱵᱮ ᱠᱷᱟᱱ ᱵᱟᱡᱟᱨ ᱠᱷᱚᱱ ᱨᱩᱣᱟᱹᱲ ᱦᱮᱡ ᱮᱱᱟ᱾ ᱟᱫᱚ ᱩᱱ ᱦᱤᱞᱳᱜ ᱦᱚᱸ ᱩᱱᱤ ᱠᱚᱲᱟ ᱟᱡ ᱵᱟᱵᱟᱭ ᱢᱮᱛᱟᱭ ᱠᱟᱱᱟ, "ᱯᱟᱯᱟ, ᱛᱮᱦᱮᱧ ᱩᱱᱟᱹᱜ ᱠᱩᱥᱤ ᱫᱚ ᱵᱟᱹᱧ ᱟᱹᱭᱠᱟᱹᱣ ᱞᱮᱫᱟ, ᱪᱮᱫᱟᱜ ᱥᱮ ᱛᱮ ᱤᱧᱟᱹᱜ ᱯᱮᱱᱴᱤᱝ ᱢᱟᱛᱨᱚ 300 ᱴᱟᱠᱟ ᱛᱮᱜᱮ ᱟᱹᱠᱷᱨᱤᱧ ᱮᱱᱟ᱾" ᱟᱫᱚ ᱩᱱ ᱥᱚᱢᱚᱭ ᱩᱱᱤ ᱠᱚᱲᱟᱭ ᱢᱮᱱᱫᱟ, "ᱯᱟᱯᱟ, ᱛᱷᱚᱲᱟ ᱢᱚᱡᱽ ᱧᱚᱜ ᱛᱮ ᱞᱟᱹᱭᱟᱹᱧ ᱢᱮᱥᱮ, 500 ᱴᱟᱠᱟ ᱨᱮᱭᱟᱜ ᱯᱮᱱᱴᱤᱝ ᱵᱮᱱᱟᱣ ᱪᱮᱫ ᱟᱹᱧ ᱢᱮ, ᱤᱧ ᱦᱚᱸ, ᱤᱧᱟᱹᱜ ᱦᱚᱸ ᱡᱮᱢᱚᱱ 500 ᱴᱟᱠᱟ ᱛᱮ ᱟᱹᱠᱷᱨᱤᱧᱚᱜ ᱛᱤᱧ᱾" ᱟᱫᱚ ᱟᱡ ᱵᱟᱵᱟ ᱛᱷᱚᱲᱟ ᱟᱨᱦᱚᱸ ᱢᱚᱡᱽ ᱧᱚᱜ ᱛᱮ ᱯᱮᱱᱴᱤᱝ ᱵᱮᱱᱟᱣ ᱪᱮᱫ ᱟᱫᱮᱭᱟ᱾ ᱟᱫᱚ ᱢᱤᱫ ᱫᱤᱱ ᱚᱱᱠᱟ ᱜᱮ ᱟᱨᱦᱚᱸ ᱯᱮᱱᱴᱤᱝ ᱮ ᱵᱮᱱᱟᱣ ᱠᱮᱫᱟ ᱟᱨ ᱵᱟᱡᱟᱨ ᱛᱮ ᱤᱫᱤ ᱠᱮᱫᱟ᱾ ᱟᱫᱚ ᱩᱱ ᱦᱤᱞᱳᱜ 700 ᱴᱟᱠᱟ ᱛᱮ ᱟᱹᱠᱷᱨᱤᱧ ᱮᱱ ᱛᱟᱭᱟ᱾ ᱛᱚᱵᱮ ᱠᱷᱟᱱ ᱩᱱ ᱦᱤᱞᱳᱜ ᱫᱚ ᱯᱩᱨᱟᱹ ᱠᱩᱥᱤᱭᱮᱱᱟ, ᱯᱩᱨᱟᱹ ᱠᱩᱥᱤᱭᱮᱱᱟ ᱟᱨ ᱟᱹᱰᱤ ᱨᱟᱹᱥᱠᱟᱹ ᱥᱟᱞᱟᱜ ᱚᱲᱟᱜ ᱛᱮ ᱦᱮᱡ ᱮᱱᱟ᱾ ᱟᱫᱚ ᱚᱲᱟᱜ ᱦᱮᱡ ᱮᱱᱟ᱾ ᱟᱫᱚ ᱩᱱ ᱥᱚᱢᱚᱭ ᱟᱡ ᱵᱟᱵᱟᱭ ᱢᱮᱛᱟᱭ ᱠᱟᱱᱟ, "ᱵᱮᱴᱟ, ᱪᱮᱫ ᱠᱟᱛᱷᱟ ᱠᱟᱱᱟ? ᱛᱮᱦᱮᱧ ᱢᱟ ᱟᱹᱰᱤ ᱨᱟᱹᱥᱠᱟᱹᱧ ᱧᱮᱞᱮᱫ ᱢᱮ᱾" ᱟᱫᱚᱭ ᱢᱮᱛᱟᱭ ᱠᱟᱱᱟ, "ᱯᱟᱯᱟ, ᱛᱮᱦᱮᱧ ᱤᱧᱟᱹᱜ 700 ᱴᱟᱠᱟ ᱛᱮ ᱤᱧᱟᱹᱜ ᱯᱮᱱᱴᱤᱝ ᱟᱹᱠᱷᱨᱤᱧ ᱮᱱᱟ᱾" ᱟᱫᱚ ᱩᱱ ᱥᱚᱢᱚᱭ ᱟᱡ ᱵᱟᱵᱟᱭ ᱢᱮᱛᱟᱭ ᱠᱟᱱᱟ, "ᱵᱮᱴᱟ, ᱛᱮᱦᱮᱧ ᱫᱚ ᱟᱨᱦᱚᱸ ᱱᱚᱝᱠᱟᱱ ᱯᱮᱱᱴᱤᱝ ᱵᱮᱱᱟᱣ ᱪᱮᱫ ᱢᱟ ᱵᱟᱝ, ᱡᱟᱛᱮ ᱡᱮᱢᱚᱱ 1000 ᱴᱟᱠᱟ ᱛᱮ ᱟᱹᱠᱷᱨᱤᱧᱚᱜ ᱛᱟᱢ᱾" ᱟᱫᱚ ᱩᱱ ᱥᱚᱢᱚᱭ ᱩᱱᱤ ᱠᱚᱲᱟᱭ ᱢᱮᱱᱫᱟ, "ᱵᱚᱥ, ᱟᱢ ᱫᱚ ᱛᱷᱤᱨ ᱠᱚᱜ ᱢᱮ ᱯᱟᱯᱟ, ᱟᱢ ᱢᱟ ᱢᱟᱛᱨᱚ ᱟᱢᱟᱜ ᱯᱮᱱᱴᱤᱝ ᱢᱟ 500 ᱴᱟᱠᱟ ᱛᱮ ᱟᱹᱠᱷᱨᱤᱧᱚᱜ ᱠᱟᱱ ᱛᱟᱦᱮᱱ, ᱟᱨ ᱤᱧᱟᱹᱜ ᱱᱚᱣᱟ ᱯᱮᱱᱴᱤᱝ ᱛᱮᱦᱮᱧ 700 ᱴᱟᱠᱟ ᱛᱮ ᱟᱹᱠᱷᱨᱤᱧ ᱮᱱᱟ, ᱟᱨ ᱟᱢ ᱫᱚ ᱚᱱᱟ ᱠᱷᱚᱡ ᱡᱟᱹᱥᱛᱤ ᱫᱚ ᱟᱨ ᱵᱟᱢ ᱞᱟᱹᱭ ᱫᱟᱲᱮᱭᱟᱹᱧᱟ, ᱪᱮᱫᱟᱜ ᱥᱮ ᱛᱮ ᱟᱢᱟᱜ ᱯᱮᱱᱴᱤᱝ ᱢᱟ 500 ᱴᱟᱠᱟ ᱛᱮᱜᱮ ᱟᱹᱠᱷᱨᱤᱧᱚᱜ ᱠᱟᱱ ᱛᱟᱦᱮᱱ, ᱟᱨ ᱤᱧᱟᱹᱜ 700 ᱴᱟᱠᱟ ᱛᱮ ᱟᱹᱠᱷᱨᱤᱧ ᱮᱱᱟ ᱛᱮᱦᱮᱧ, ᱚᱱᱟᱛᱮ ᱟᱢ ᱫᱚ ᱛᱷᱤᱨ ᱠᱚᱜ ᱢᱮ᱾" ᱟᱫᱚ ᱩᱱ ᱥᱚᱢᱚᱭ ᱟᱡ ᱵᱟᱵᱟᱭ ᱢᱮᱛᱟᱭ ᱠᱟᱱᱟ, "ᱱᱩᱱᱩ ᱵᱟ ᱦᱚᱸ ᱤᱧ 300 ᱴᱟᱠᱟ ᱨᱮᱭᱟᱜ ᱯᱮᱱᱴᱤᱝ ᱵᱮᱱᱟᱣ ᱪᱮᱫ ᱫᱤᱧ ᱛᱟᱦᱮᱱᱟ᱾ ᱟᱫᱚ ᱢᱤᱫ ᱫᱤᱱ ᱤᱧ ᱯᱮᱱᱴᱤᱝ ᱤᱧ ᱵᱮᱱᱟᱣ ᱠᱮᱫᱟ ᱟᱨ ᱚᱱᱟ ᱯᱮᱱᱴᱤᱝ 500 ᱴᱟᱠᱟ ᱛᱮ ᱟᱹᱠᱷᱨᱤᱧ ᱮᱱ ᱛᱤᱧᱟ᱾ ᱟᱫᱚ ᱡᱚᱠᱷᱚᱱ ᱵᱟᱡᱟᱨ ᱠᱷᱚᱱ ᱤᱧ ᱨᱩᱣᱟᱹᱲ ᱦᱮᱡ ᱮᱱᱟ ᱵᱟᱝ, ᱟᱫᱚ ᱩᱱ ᱥᱚᱢᱚᱭ ᱱᱩᱱᱩ ᱵᱟᱭ ᱢᱤᱛᱟᱹᱧ ᱠᱟᱱᱟ ᱡᱮ ᱛᱤᱦᱤᱧ ᱫᱚ ᱟᱢ ᱱᱚᱝᱠᱟᱱ ᱯᱮᱱᱴᱤᱝ ᱵᱮᱱᱟᱣ ᱪᱮᱫ ᱢᱟ ᱵᱟᱝ, ᱡᱮᱢᱚᱱ 700 ᱴᱟᱠᱟ ᱛᱮ ᱟᱹᱠᱷᱨᱤᱧᱚᱜ ᱛᱟᱢ᱾" ᱟᱫᱚ ᱩᱱ ᱦᱤᱞᱳᱜ ᱤᱧ ᱢᱮᱛᱟᱭ ᱠᱟᱱᱟ, "ᱯᱟᱯᱟ, ᱟᱢ ᱫᱚ ᱛᱷᱤᱨ ᱠᱚᱜ ᱢᱮ, ᱟᱢᱟᱜ ᱯᱮᱱᱴᱤᱝ ᱢᱟ ᱢᱟᱛᱨᱚ 300 ᱴᱟᱠᱟ ᱛᱮ ᱟᱹᱠᱷᱨᱤᱧᱚᱜ ᱠᱟᱱ ᱛᱟᱦᱮᱱ, ᱟᱨ ᱤᱧᱟᱹᱜ ᱯᱮᱱᱴᱤᱝ ᱛᱤᱦᱤᱧ 500 ᱴᱟᱠᱟ ᱛᱤᱧ ᱟᱹᱠᱷᱨᱤᱧ ᱠᱮᱫᱟ, ᱟᱨ ᱟᱢ ᱚᱱᱟ ᱠᱷᱚᱡ ᱡᱟᱹᱥᱛᱤ ᱫᱚ ᱟᱨ ᱵᱟᱢ ᱞᱟᱹᱭ ᱫᱟᱲᱮᱭᱟᱹᱧᱟ, ᱟᱢ ᱫᱚ ᱛᱷᱤᱨ ᱠᱚᱜ ᱢᱮ᱾ ᱟᱫᱚ ᱚᱱᱟᱛᱮ ᱤᱧ ᱛᱤᱦᱤᱧ 500 ᱴᱟᱠᱟ ᱠᱷᱚᱡ ᱡᱟᱹᱥᱛᱤ ᱨᱮᱭᱟᱜ ᱯᱮᱱᱴᱤᱝ ᱵᱮᱱᱟᱣ ᱫᱚ ᱤᱧ ᱵᱟᱹᱧ ᱪᱮᱫ ᱫᱟᱲᱮᱭᱟᱫᱟ᱾ ᱟᱫᱚ ᱚᱱᱟᱛᱮ ᱟᱢ ᱦᱚᱸᱧ ᱢᱮᱛᱟᱢ ᱠᱟᱱᱟ ᱡᱮ ᱱᱚᱣᱟ ᱯᱮᱱᱴᱤᱝ ᱛᱤᱦᱤᱧ ᱟᱢ 700 ᱴᱟᱠᱟ ᱛᱮ ᱟᱹᱠᱷᱨᱤᱧᱮᱱ ᱛᱟᱢᱟ, ᱟᱨ ᱡᱩᱫᱤ ᱱᱚᱣᱟ ᱠᱷᱚᱡ ᱞᱟᱦᱟ ᱥᱮᱫ ᱪᱟᱞᱟᱜ ᱨᱮᱭᱟᱜ ᱵᱟᱢ ᱠᱩᱨᱩᱢᱩᱴᱩᱭᱟ ᱥᱮ ᱪᱮᱫ ᱨᱮᱭᱟᱜ ᱵᱟᱢ ᱠᱩᱨᱩᱢᱩᱴᱩᱭᱟ, ᱛᱚᱵᱮ ᱠᱷᱟᱱ ᱟᱢᱟᱜ ᱫᱤᱢᱟᱜᱽ ᱱᱚᱰᱮ ᱜᱮ ᱟᱴᱠᱟᱣ ᱛᱟᱦᱮᱱᱟ ᱟᱨ ᱛᱤᱥ ᱦᱚᱸ ᱵᱟᱢ ᱥᱟᱠᱥᱮᱥ ᱫᱟᱲᱮᱭᱟᱜᱼᱟ᱾ ᱟᱫᱚ ᱤᱧ ᱫᱚ ᱱᱤᱱᱟᱹᱜ ᱜᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱛᱤᱥ ᱦᱚᱸ ᱟᱞᱚᱢ ᱢᱮᱱᱟ ᱡᱮ ᱥᱟᱱᱟᱢᱟᱜ ᱤᱧ ᱪᱮᱫ ᱠᱮᱫᱟ᱾ ᱟᱨ ᱱᱚᱣᱟ ᱥᱚᱝᱥᱟᱨ ᱨᱮ ᱯᱨᱚᱛᱮᱠ ᱦᱚᱲ ᱴᱷᱮᱱ ᱡᱟᱦᱟᱱᱟᱜ ᱵᱟᱝ ᱡᱟᱦᱟᱱᱟᱜ ᱴᱮᱞᱮᱱᱴ ᱢᱮᱱᱟᱜᱼᱟ, ᱟᱨ ᱚᱱᱟ ᱴᱮᱞᱮᱱᱴ ᱠᱷᱚᱡ ᱟᱢ ᱪᱮᱫ ᱛᱮᱜᱮ ᱛᱟᱦᱮᱱ ᱢᱮ, ᱢᱤᱫ ᱫᱤᱱ ᱵᱟᱝ ᱢᱤᱫ ᱫᱤᱱ ᱟᱢ ᱦᱚᱸᱢ ᱥᱟᱠᱥᱮᱥᱚᱜᱼᱟ᱾ ᱟᱭ ᱦᱳᱯ ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ᱾ ᱢᱟ ᱮᱱᱠᱷᱟᱱ ᱢᱩᱪᱟᱹᱫ ᱨᱮ ᱡᱮ ᱥᱩᱠᱛᱮ ᱥᱟᱶᱟᱭ ᱛᱮ ᱛᱟᱦᱮᱱ ᱛᱟᱵᱚᱱ ᱯᱮ ᱵᱟᱲᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ ᱱᱚᱰᱮ᱾